ᱟᱹᱞᱤᱧ ᱡᱟᱦᱟᱸ ᱢᱤᱫ ᱵᱟᱨ ᱠᱟᱛᱷᱟ ᱞᱤᱧ ᱢᱮᱱᱟ, ᱟᱵᱚᱣᱟᱜ ᱥᱚᱢᱟᱡᱽ ᱨᱮ ᱟᱹᱰᱤ ᱥᱟᱸᱜᱮ ᱦᱚᱲ ᱠᱚ ᱵᱟᱰᱟᱭᱮᱫ ᱜᱮᱭᱟ᱾ ᱪᱤᱠᱟᱹᱛᱮ ᱟᱹᱛᱩ ᱨᱮᱜᱮ ᱡᱚᱱᱚᱢ ᱦᱩᱭ ᱟᱠᱟᱱᱟ, ᱟᱹᱛᱩ ᱠᱷᱚᱱ ᱵᱟᱡᱟᱨ ᱠᱚ ᱥᱮᱱ ᱟᱠᱟᱱᱟ᱾ ᱪᱮᱫ ᱠᱚ ᱵᱟᱰᱟᱭᱟ? ᱵᱟᱝᱟ, ᱡᱮᱛᱮ ᱟᱹᱛᱩ ᱨᱮᱜᱮ ᱢᱟᱹᱡᱷᱤ ᱵᱟᱵᱟ ᱫᱚ ᱵᱩᱞ ᱢᱟᱛᱟᱞ ᱢᱩᱨᱩᱠ ᱦᱚᱲ ᱠᱚ ᱠᱟᱱᱟ᱾ ᱩᱱᱠᱩ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱷᱟᱥᱟ ᱨᱮᱭᱟᱜ ᱠᱟᱛᱷᱟ ᱵᱟᱠᱚ ᱵᱩᱡᱷᱟᱹᱣᱟ, ᱵᱟᱠᱚ ᱠᱟᱹᱢᱤᱭᱟ᱾ ᱡᱮᱛᱮ ᱦᱚᱲ ᱵᱚ ᱵᱟᱰᱟᱭᱟ᱾ ᱫᱚᱥᱟᱨ ᱚᱱᱠᱟᱜᱮ ᱡᱮᱛᱮ ᱦᱚᱲ ᱵᱚ ᱵᱟᱰᱟᱭᱟ, ᱦᱟᱺᱰᱤ ᱯᱟᱹᱨᱣᱟᱹ ᱫᱚ ᱵᱤᱥ ᱠᱟᱱᱟ᱾ ᱱᱚᱣᱟ ᱧᱩ ᱞᱮᱠᱷᱟᱱ ᱦᱚᱲᱢᱚ, ᱯᱚᱨᱤᱵᱟᱨ ᱠᱚ, ᱥᱚᱢᱟᱡᱽ ᱠᱚ ᱡᱮᱛᱮᱭᱟᱜ ᱵᱟᱹᱲᱤᱡᱚᱜᱼᱟ᱾ ᱚᱱᱠᱟᱜᱮ ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱥᱤᱠ, ᱱᱚᱣᱟ ᱦᱚᱸ ᱡᱮᱛᱮ ᱦᱚᱲ ᱵᱚ ᱵᱟᱰᱟᱭᱟ᱾ ᱟᱨ ᱱᱚᱣᱟ ᱦᱚᱸᱵᱚ ᱵᱟᱰᱟᱭᱟ ᱡᱮ ᱟᱹᱫᱤᱵᱟᱹᱥᱤ ᱥᱚᱢᱟᱡᱽ ᱨᱮᱫᱚ ᱦᱟᱥᱟ ᱵᱷᱟᱥᱟ ᱡᱟᱹᱛᱤ ᱫᱚ ᱮᱡᱮᱱᱰᱟ ᱞᱮᱠᱟᱛᱮ ᱵᱩᱡᱷᱟᱹᱣ ᱠᱟᱛᱮ ᱚᱱᱟ ᱵᱟᱧᱪᱟᱣ ᱞᱟᱹᱜᱤᱫ ᱫᱚ ᱫᱚᱨᱠᱟᱨ᱾ ᱵᱟᱰᱟᱭ ᱠᱟᱛᱮ ᱦᱚᱸ ᱦᱚᱲ ᱵᱟᱠᱚ᱾ ᱫᱚᱥᱟᱨ, ᱱᱚᱣᱟ ᱠᱚ ᱵᱟᱧᱪᱟᱣ ᱞᱟᱹᱜᱤᱫ ᱡᱩᱢᱤᱫᱚᱜ ᱦᱩᱭᱩᱜᱼᱟ, ᱟᱣᱟᱡᱽ ᱨᱟᱠᱟᱵ᱾ ᱟᱨ ᱡᱩᱢᱤᱫᱚᱜ ᱞᱟᱹᱜᱤᱫ ᱥᱚᱢᱟᱡᱽ ᱥᱩᱫᱷᱟᱹᱨ ᱦᱚᱸ ᱞᱟᱹᱠᱛᱤ᱾ ᱟᱫᱚ ᱤᱧ ᱡᱟᱦᱟᱸ ᱠᱟᱛᱷᱟ ᱞᱟᱹᱭ ᱥᱟᱱᱟᱧ ᱠᱟᱱᱟ, ᱚᱱᱟ ᱫᱚ ᱱᱤᱭᱟᱹ ᱜᱮ, ᱡᱮᱥᱮ ᱱᱚᱜᱼᱚᱭ ᱴᱩᱰᱩ ᱦᱚᱸᱭ ᱞᱟᱹᱭ ᱠᱮᱜᱼᱟ, ᱵᱟᱨ ᱦᱚᱲ ᱥᱟᱞᱟᱜ ᱱᱚᱣᱟ ᱜᱟᱞᱢᱟᱨᱟᱣ ᱮ ᱪᱟᱹᱞᱩ ᱟᱠᱟᱫ᱾ ᱢᱤᱫ ᱵᱟᱨ ᱫᱚ ᱯᱷᱳᱱ ᱛᱮ ᱜᱟᱞᱢᱟᱨᱟᱣ ᱨᱮᱭᱟᱜ ᱪᱮᱥᱴᱟ ᱠᱮᱜᱼᱟ, ᱵᱟᱠᱚ ᱵᱩᱡᱷᱟᱹᱣ ᱫᱟᱲᱮᱭᱟᱫᱟ᱾ ᱚᱱᱠᱟᱜᱮ ᱱᱚᱨᱮᱱᱫᱨᱚ ᱦᱮᱢᱵᱨᱚᱢ ᱦᱚᱸ ᱟᱹᱰᱤᱜᱟᱱ ᱠᱚ ᱥᱟᱞᱟᱜ ᱜᱟᱞᱢᱟᱨᱟᱣ᱾ ᱱᱚᱣᱟ ᱯᱚᱭᱮᱱᱴ ᱨᱮ ᱟᱹᱜᱩ ᱠᱮᱫ ᱠᱚᱣᱟᱭ ᱡᱟᱦᱟᱸ, ᱟᱨ ᱱᱚᱣᱟ ᱫᱚᱞᱮ ᱵᱩᱡᱷᱟᱹᱣ ᱫᱟᱲᱮᱭᱟᱜᱼᱟ᱾ ᱟᱫᱚ ᱜᱚᱲᱚ ᱡᱚᱦᱚᱜ ᱫᱚ, ᱟᱫᱚ ᱤᱧ ᱱᱚᱣᱟ ᱠᱟᱛᱷᱟ ᱜᱮ ᱟᱯᱮ ᱵᱤᱥᱮᱥ ᱨᱩᱯ ᱛᱮ ᱡᱟᱦᱟᱸᱭ ᱥᱮᱸᱜᱮᱞ ᱚᱵᱷᱤᱭᱟᱱ ᱨᱮ ᱵᱟᱹᱱᱩᱜ, ᱱᱮᱛᱟ, ᱠᱟᱨᱡᱚᱠᱚᱨᱛᱟ, ᱥᱚᱢᱚᱨᱛᱷᱚᱠ ᱞᱮᱠᱟ, ᱩᱱᱠᱩ ᱫᱚ ᱵᱟᱠᱚ ᱜᱚᱲᱚᱜ ᱜᱮᱭᱟ ᱱᱤᱛ ᱫᱚ᱾ ᱠᱟᱨᱚᱱ ᱩᱱᱠᱩ ᱫᱚ ᱜᱩᱞᱟᱢ ᱠᱚ ᱥᱟᱞᱟᱜ ᱜᱮ ᱢᱮᱱᱟᱜ ᱠᱚᱣᱟ᱾ ᱟᱨ ᱜᱩᱞᱟᱢᱤ ᱢᱟᱱᱥᱤᱠᱛᱟ ᱜᱮ ᱱᱤᱛ ᱦᱟᱹᱵᱤᱡ ᱠᱚ ᱵᱟᱧᱪᱟᱣ᱾ ᱯᱟᱸᱡᱟ ᱟᱠᱟᱫ᱾ ᱞᱮᱠᱤᱱ ᱟᱵᱚ ᱱᱚᱜᱼᱚᱭ ᱥᱮᱸᱜᱮᱞ ᱨᱮ ᱟᱹᱰᱤᱜᱟᱱ ᱟᱹᱭᱩᱨᱤᱭᱟᱹ ᱟᱨ ᱠᱟᱹᱢᱤᱭᱟᱹ ᱠᱚ, ᱵᱟᱠᱷᱟᱱ ᱥᱚᱢᱚᱨᱛᱷᱚᱠ ᱠᱚᱦᱚᱸ ᱵᱟᱰᱟᱭ ᱠᱟᱛᱮ ᱦᱚᱸ ᱵᱟᱵᱚ ᱠᱟᱹᱢᱤ᱾ ᱦᱟᱹᱱᱠᱩ ᱟᱨ ᱟᱵᱚᱨᱮ ᱰᱷᱮᱨ ᱯᱷᱚᱨᱚᱠ ᱵᱟᱹᱱᱩᱜ᱾ ᱟᱫᱚ ᱤᱧᱟᱹᱜ ᱱᱤᱱᱟᱹᱜ ᱜᱮ ᱢᱮᱱ, ᱟᱯᱮ ᱴᱷᱤᱠ ᱜᱮᱯᱮ ᱠᱟᱹᱢᱤ᱾ ᱟᱫᱚ ᱥᱮᱸᱜᱮᱞ ᱠᱮᱯᱴᱮᱱ ᱵᱮᱱᱟᱣ ᱞᱟᱹᱜᱤᱫ, ᱥᱮᱸᱜᱮᱞ ᱴᱤᱢ ᱵᱮᱱᱟᱣ ᱞᱟᱹᱜᱤᱫ, ᱥᱮᱸᱜᱮᱞ ᱮᱠᱥᱚᱱ ᱨᱮ ᱦᱤᱡᱩᱜ ᱞᱟᱹᱜᱤᱫ ᱛᱤᱱᱟᱹᱜ ᱜᱟᱱ ᱡᱤᱱᱤᱥ ᱞᱟᱜᱟᱜᱼᱟ᱾ ᱮᱠ ᱱᱚᱢᱵᱚᱨ ᱫᱚ ᱜᱮᱭᱟᱱ, ᱟᱹᱰᱤ ᱰᱷᱮᱨ ᱜᱮᱭᱟᱱ᱾ ᱱᱤᱱᱟᱹᱜ ᱵᱟᱰᱟᱭ ᱫᱚᱨᱠᱟᱨ, ᱫᱷᱚᱨᱚᱢ ᱡᱩᱲᱩ ᱵᱟᱵᱚ ᱧᱟᱢ ᱞᱮᱠᱷᱟᱱ ᱦᱟᱱᱟ ᱱᱚᱣᱟ ᱫᱷᱚᱨᱚᱢ ᱠᱚ ᱠᱩᱲᱵᱤ ᱠᱚ ᱟᱹᱫᱤᱵᱟᱹᱥᱤ ᱟᱠᱟᱱ ᱠᱷᱟᱱ ᱡᱩᱲᱩ ᱠᱚ ᱨᱮᱡ ᱛᱮᱱᱟᱜ ᱜᱮᱭᱟ᱾ ᱫᱚᱥᱟᱨ ᱫᱚ ᱦᱩᱭᱩᱜ ᱠᱟᱱᱟ ᱫᱩᱞᱟᱹᱲ᱾ ᱡᱮᱭᱥᱮ ᱟᱢᱟᱜ ᱯᱚᱨᱤᱵᱟᱨ ᱜᱤᱫᱽᱨᱟᱹ ᱠᱚᱢ ᱫᱩᱞᱟᱹᱲ ᱠᱚᱣᱟ, ᱚᱱᱠᱟᱜᱮ ᱥᱚᱢᱟᱡᱽ ᱞᱟᱹᱜᱤᱫ ᱫᱩᱞᱟᱹᱲ ᱥᱟᱨᱥᱟᱣ ᱢᱮ᱾ ᱥᱚᱢᱟᱡᱽ ᱜᱚᱡ ᱟᱠᱟᱱ ᱠᱷᱟᱱ ᱟᱢ ᱦᱚᱸᱢ ᱜᱩᱡᱩᱜᱼᱟ, ᱯᱩᱪᱩᱡ ᱫᱚ ᱵᱟᱹᱱᱩᱜᱼᱟ᱾ ᱛᱮᱥᱟᱨ ᱫᱚ ᱦᱩᱭᱩᱜ ᱠᱟᱱᱟ ᱥᱚᱢᱚᱭ ᱚᱰᱚᱠ ᱦᱩᱭᱩᱜᱼᱟ ᱡᱟᱦᱟᱸ ᱞᱮᱠᱟᱛᱮ᱾ ᱟᱨ ᱥᱚᱢᱚᱭ ᱫᱚ ᱡᱮᱛᱮ ᱦᱚᱲᱟᱜ ᱢᱮᱱᱟᱜᱼᱟ᱾ 4 ᱱᱚᱢᱵᱚᱨ ᱦᱩᱭᱩᱜ ᱠᱟᱱᱟ ᱥᱟᱦᱚᱥ᱾ ᱟᱞᱚᱢ ᱵᱚᱛᱚᱨᱚᱜᱼᱟ᱾ ᱪᱤᱠᱟᱹᱛᱮ ᱟᱵᱚ ᱡᱟᱦᱟᱸ ᱯᱷᱚᱨᱢᱩᱞᱟ ᱛᱮᱵᱚ ᱠᱟᱹᱢᱤ ᱠᱟᱱᱟ, ᱚᱱᱟ ᱪᱤᱞᱤ ᱦᱚᱸ ᱯᱟᱞᱮᱫ ᱵᱟᱠᱚ ᱵᱤᱨᱳᱫᱷ ᱫᱟᱲᱮᱭᱟᱜᱼᱟ᱾ ᱛᱚᱨᱠᱚᱯᱩᱨᱱ ᱵᱷᱟᱵ ᱪᱮᱫ ᱵᱚ ᱢᱮᱱᱮᱜᱼᱟ, ᱢᱟᱹᱡᱷᱤ ᱵᱚ ᱟᱹᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱫᱚ ᱮᱱ ᱨᱮᱦᱚᱸ ᱟᱵᱚᱨᱮᱱ ᱱᱮᱛᱟ ᱠᱟᱨᱡᱚᱠᱚᱨᱛᱟ ᱠᱚ ᱵᱚᱛᱚᱨᱚᱜ ᱠᱟᱱᱟ᱾ ᱟᱨ ᱯᱟᱸᱪ ᱡᱤᱱᱤᱥ ᱫᱚ ᱱᱚᱣᱟ ᱠᱟᱱᱟ, ᱟᱵᱚ ᱱᱮᱛᱟ ᱠᱚᱦᱚᱸ ᱵᱟᱠᱚ ᱚᱞᱚᱜ ᱯᱟᱲᱦᱟᱜ ᱪᱟᱹᱠᱨᱤ ᱡᱤᱣᱤ ᱠᱚᱦᱚᱸ ᱫᱚᱨᱠᱟᱨ᱾ ᱤᱝᱞᱤᱥ ᱛᱮᱠᱚ ᱢᱮᱛᱟᱜᱼᱟ ᱥᱮᱱᱥ ᱚᱯᱷ ᱟᱨᱡᱮᱱᱥᱤ᱾ ᱡᱩᱫᱤ ᱚᱲᱟᱜ ᱞᱚᱜ ᱠᱟᱱᱟ, ᱟᱨᱮᱢ ᱢᱮᱱᱟ, "ᱦᱟᱯᱮ ᱧᱮᱞ ᱢᱟᱧ ᱧᱮᱞᱮᱜᱼᱟ, ᱫᱚ ᱛᱤᱥᱤᱧ ᱤᱬᱤᱡᱟ ᱪᱤᱧ ᱠᱚᱣᱟ", ᱩᱭᱦᱟᱹᱨ ᱨᱮ ᱢᱮᱱᱟᱹᱧᱟ᱾ ᱮᱱᱠᱷᱟᱱ ᱫᱚ ᱵᱟᱢ ᱤᱬᱤᱡ ᱫᱟᱲᱮᱭᱟᱜᱼᱟ᱾ ᱚᱱᱟ ᱫᱚ ᱩᱛᱟᱹᱨᱚᱜ᱾ ᱟᱫᱚ ᱱᱚᱣᱟ ᱢᱚᱬᱮ ᱡᱤᱱᱤᱥ ᱟᱵᱚᱣᱟᱜ ᱢᱚᱱᱮ ᱡᱤᱣᱤ ᱨᱮ ᱠᱟᱨᱡᱚᱠᱚᱨᱛᱟ ᱠᱚ, ᱱᱮᱛᱟ ᱠᱚ, ᱟᱯᱮ ᱥᱟᱨᱥᱟᱣ ᱯᱮ᱾ 1 ᱱᱚᱢᱵᱚᱨ ᱠᱟᱛᱷᱟ ᱫᱚ ᱜᱮᱭᱟᱱ ᱨᱮᱭᱟᱜ ᱠᱟᱛᱷᱟ, 2 ᱱᱚᱢᱵᱚᱨ ᱠᱟᱛᱷᱟ ᱫᱚ ᱫᱩᱞᱟᱹᱲ ᱨᱮᱭᱟᱜ ᱠᱟᱛᱷᱟ, 3 ᱱᱚᱢᱵᱚᱨ ᱠᱟᱛᱷᱟ ᱫᱚ ᱥᱚᱢᱚᱭ ᱚᱰᱚᱠ ᱛᱮᱜᱮ ᱦᱩᱭᱩᱜ, 4 ᱱᱚᱢᱵᱚᱨ ᱠᱟᱛᱷᱟ ᱫᱚ ᱦᱩᱭᱩᱜ ᱠᱟᱱᱟ ᱥᱟᱦᱚᱥ᱾ ᱪᱮᱫᱟᱜ ᱮᱢ ᱵᱚᱛᱚᱨᱚᱜ? ᱟᱵᱚᱣᱟᱜ ᱥᱚᱢᱟᱡᱽ ᱨᱮ ᱜᱚᱜᱚᱡ ᱠᱚᱜᱮ ᱠᱚ ᱥᱚᱢᱟᱡᱽ ᱠᱚ ᱪᱟᱞᱟᱣ᱾ ᱡᱮᱛᱮ ᱟᱹᱛᱩ ᱨᱮᱱ ᱢᱟᱹᱡᱷᱤ ᱵᱟᱵᱟ ᱫᱚ ᱟᱵᱚ ᱵᱟᱹᱠᱤ ᱡᱮᱛᱮ ᱦᱚᱲ ᱠᱚ ᱜᱚᱡ ᱠᱚ᱾ ᱟᱨ 5 ᱱᱚᱢᱵᱚᱨᱤᱧ ᱞᱟᱹᱭ ᱠᱮᱜᱼᱟ, ᱥᱮᱱᱥ ᱚᱯᱷ ᱟᱨᱡᱮᱱᱥᱤ, ᱢᱟᱱᱮ ᱞᱟᱜᱮ ᱠᱟᱹᱢᱤ ᱛᱮ ᱦᱩᱭ ᱟᱵᱚᱣᱟ, ᱵᱟᱠᱷᱟᱱ ᱡᱮᱛᱮᱭᱟᱜ ᱠᱚ ᱨᱮᱡ ᱪᱟᱵᱟ ᱠᱚᱣᱟ, ᱪᱮᱫ ᱦᱚᱸ ᱵᱟᱵᱚ ᱵᱟᱲᱟᱭᱟ᱾ ᱟᱫᱚ ᱱᱚᱣᱟ ᱡᱤᱱᱤᱥ ᱠᱚ ᱢᱟ ᱟᱯᱮ ᱫᱷᱮᱭᱟᱱ ᱯᱮ᱾ ᱟᱨ ᱵᱟᱹᱠᱤ ᱴᱷᱤᱠ ᱜᱮᱯᱮ ᱠᱟᱹᱢᱤ ᱠᱟᱱᱟ᱾ ᱟᱯᱮᱭᱟᱜ ᱠᱟᱹᱢᱤ ᱠᱟᱹᱢᱤ ᱛᱮ ᱠᱷᱚᱵᱚᱨ ᱠᱟᱜᱚᱡᱽ ᱠᱚᱨᱮ ᱪᱷᱟᱯᱟᱜ ᱠᱟᱱᱟ ᱥᱚᱢᱟᱪᱟᱨ, ᱯᱟᱞᱮ ᱜᱚᱴᱟ ᱫᱤᱥᱚᱢ ᱨᱮᱱ ᱦᱚᱲ ᱱᱤᱛᱚᱜ ᱥᱮᱸᱜᱮᱞ ᱟᱵᱷᱤᱭᱟᱱ ᱪᱮᱫ ᱮ ᱠᱟᱹᱢᱤ ᱠᱟᱱᱟ᱾ ᱟᱫᱚ ᱞᱮᱠᱤᱱ ᱛᱷᱤᱭᱳᱨᱤᱴᱤᱠᱟᱞ ᱨᱚᱲ ᱠᱷᱚᱡ ᱰᱷᱮᱨ ᱱᱤᱛ ᱞᱟᱹᱠᱛᱤᱜ ᱠᱟᱱᱟ ᱯᱨᱮᱠᱴᱤᱠᱟᱞ ᱠᱟᱹᱢᱤ᱾ ᱠᱟᱨᱚᱱ ᱟᱹᱛᱩ ᱫᱤᱥᱚᱢ ᱨᱮᱱ ᱦᱚᱲ ᱫᱚ ᱜᱩᱞᱟᱢᱤ ᱨᱮᱜᱮ ᱢᱮᱱᱟᱜ᱾ ᱟᱫᱚ ᱥᱮᱱ ᱥᱮᱱ ᱠᱟᱛᱮ ᱯᱚᱨᱤᱵᱟᱨ ᱥᱟᱞᱟᱜ ᱫᱩᱲᱩᱵ ᱠᱟᱛᱮ ᱟᱡ ᱵᱟᱹᱦᱩ ᱟᱡ ᱨᱮᱱ ᱜᱤᱫᱽᱨᱟᱹ ᱞᱮᱠᱚ ᱠᱷᱟᱱ ᱤᱧᱟᱹᱜ ᱟᱹᱰᱤ ᱯᱟᱹᱛᱭᱟᱹᱣ ᱢᱮᱱᱟᱜᱼᱟ, ᱵᱩᱡᱷᱟᱹᱣ ᱟᱠᱚ ᱡᱮᱛᱮ ᱦᱚᱲ᱾ ᱪᱮᱫᱟᱜ ᱪᱮ ᱚᱠᱚᱭ ᱦᱚᱸ ᱜᱩᱡᱩᱜ ᱵᱟᱭ ᱥᱟᱱᱟᱭᱟ᱾ ᱵᱟᱭ ᱵᱟᱰᱟᱭ ᱠᱷᱟᱱ ᱪᱮᱫ ᱞᱮᱠᱟᱨᱮ ᱜᱚᱲᱚᱜᱼᱟᱭ? ᱟᱨ ᱢᱩᱪᱟᱹᱫ ᱠᱟᱛᱷᱟ, ᱤᱧ ᱫᱚᱧ ᱧᱮᱞ ᱧᱟᱢ ᱠᱮᱜᱼᱟ ᱱᱤᱛ ᱱᱚᱣᱟ ᱚᱱᱩᱵᱷᱚᱵ ᱛᱮ, ᱟᱵᱚᱣᱟᱜ ᱥᱚᱢᱟᱡᱽ ᱫᱚ ᱚᱞ ᱯᱟᱲᱦᱟᱣ ᱛᱮᱦᱚᱸ ᱵᱟᱭ ᱵᱟᱧᱪᱟᱜᱼᱟ᱾ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ, ᱨᱟᱡᱽᱡᱚᱯᱟᱞ, ᱨᱟᱥᱴᱨᱚᱯᱚᱛᱤ ᱛᱮᱦᱚᱸ ᱵᱟᱭ ᱵᱟᱧᱪᱟᱜᱼᱟ᱾ ᱥᱟᱸᱜᱮ ᱦᱚᱲ ᱪᱟᱹᱠᱨᱤ ᱡᱤᱣᱤ ᱛᱮᱦᱚᱸ ᱵᱟᱭ ᱵᱟᱧᱪᱟᱜᱼᱟ᱾ ᱥᱟᱸᱜᱮ ᱥᱴᱩᱰᱮᱱᱴ ᱛᱮᱦᱚᱸ ᱵᱟᱭ ᱵᱟᱧᱪᱟᱜᱼᱟ᱾ ᱪᱮᱫ ᱞᱮᱠᱟᱨᱮ ᱵᱟᱧᱪᱟᱜᱼᱟ? ᱱᱩᱠᱩ ᱯᱷᱚᱨᱢᱩᱞᱟ ᱛᱮ ᱟᱹᱛᱩ ᱵᱟᱧᱪᱟᱜᱼᱟ, ᱦᱚᱲ ᱠᱚ ᱵᱟᱧᱪᱟᱜᱼᱟ, ᱥᱚᱢᱟᱡᱽ ᱵᱟᱧᱪᱟᱜᱼᱟ᱾ ᱟᱨ ᱡᱮᱛᱮ ᱟᱹᱛᱩ ᱨᱮᱱ ᱪᱟᱨᱪᱟ ᱠᱟᱛᱮ ᱠᱚ ᱡᱟᱜᱣᱟᱨ ᱞᱮᱱᱠᱷᱟᱱ, ᱡᱩᱢᱤᱫ ᱞᱮᱱᱠᱷᱟᱱ, ᱜᱚᱴᱟ ᱫᱤᱥᱚᱢ ᱨᱮ ᱟᱵᱚ ᱵᱚ ᱡᱩᱢᱤᱫ᱾ ᱞᱮᱠᱤᱱ ᱱᱤᱛ ᱫᱚ ᱱᱩᱠᱩ ᱢᱟᱹᱡᱷᱤ ᱵᱟᱵᱟ ᱜᱮ ᱦᱚᱲ ᱜᱩᱞᱟᱢ ᱠᱟᱛᱮ, ᱵᱚᱛᱚᱨ ᱦᱚᱪᱚ ᱠᱟᱛᱮ ᱠᱚ ᱫᱚᱦᱚ ᱟᱠᱟᱫ᱾ ᱟᱫᱚ ᱱᱚᱣᱟ ᱥᱤᱥᱴᱮᱢ ᱨᱮ ᱥᱩᱫᱷᱟᱹᱨ ᱵᱟᱵᱚ ᱟᱹᱜᱩᱭᱟ᱾ ᱚᱞᱚᱜ ᱯᱟᱲᱦᱟᱜ ᱢᱟᱹᱡᱷᱤ ᱵᱟᱵᱟ ᱦᱚᱸ ᱦᱟᱺᱰᱤ ᱵᱟᱠᱚ ᱵᱚᱫᱚᱞ ᱫᱟᱲᱮᱭᱟᱜᱼᱟ, ᱰᱟᱸᱰᱚᱢ ᱯᱟᱨᱚᱢ ᱫᱟᱹᱧ ᱯᱟᱱᱛᱮ ᱵᱟᱠᱚ ᱪᱟᱵᱟ ᱫᱟᱲᱮᱭᱟᱜᱼᱟ᱾ ᱟᱫᱚ ᱱᱚᱣᱟ ᱥᱤᱥᱴᱮᱢ ᱵᱚᱫᱚᱞ ᱛᱮ ᱦᱩᱭᱩᱜᱼᱟ᱾ ᱟᱨ ᱥᱤᱥᱴᱮᱢ ᱨᱮ ᱪᱮᱫ ᱟᱹᱜᱩ ᱦᱩᱭᱩᱜᱼᱟ? ᱜᱚᱱᱚᱛᱚᱱᱛᱨᱚ ᱟᱨ ᱥᱚᱝᱵᱤᱫᱷᱟᱱ᱾ ᱫᱚᱥᱟᱨ ᱡᱤᱱᱤᱥ ᱫᱚ ᱦᱟᱺᱰᱤ᱾ ᱦᱟᱺᱰᱤ ᱡᱩᱫᱤ ᱵᱟᱵᱚ ᱵᱚᱱᱫᱚ ᱫᱟᱲᱮᱭᱟᱜᱼᱟ, ᱦᱚᱲ ᱵᱩᱞ ᱢᱟᱛᱟᱞ ᱨᱮᱠᱚ ᱛᱟᱦᱮᱱ ᱜᱮᱭᱟ, ᱟᱨ ᱦᱚᱲ ᱵᱩᱡᱷᱟᱹᱣ ᱟᱹᱰᱤ ᱢᱩᱥᱠᱤᱞ ᱜᱮᱭᱟ᱾ ᱠᱟᱨᱚᱱ ᱱᱩᱠᱩ ᱦᱟᱺᱰᱤ ᱧᱩ ᱦᱚᱲ ᱫᱚ ᱢᱟᱹᱡᱷᱤ ᱵᱟᱵᱟ, ᱡᱚᱜᱽ ᱢᱟᱹᱡᱷᱤ, ᱱᱟᱭᱠᱮ, ᱱᱩᱠᱩ ᱡᱮᱛᱮ ᱢᱤᱫᱴᱟᱝ ᱯᱷᱩᱴᱵᱚᱞ ᱴᱤᱢ ᱠᱟᱱᱟ᱾ ᱟᱨ ᱱᱩᱠᱩ ᱜᱮ ᱵᱟᱹᱠᱤ ᱟᱹᱛᱩ ᱨᱮᱱ ᱦᱚᱲ ᱫᱚ ᱵᱚᱛᱚᱨ ᱦᱚᱪᱚ ᱠᱟᱛᱮ ᱠᱚ ᱫᱚᱦᱚ ᱟᱠᱟᱫ᱾ ᱟᱫᱚ ᱦᱟᱺᱰᱤ ᱡᱩᱫᱤ ᱪᱟᱵᱟᱜᱼᱟ, ᱵᱟᱯᱞᱟ ᱵᱷᱟᱸᱰᱟᱱ ᱪᱷᱟᱹᱴᱭᱟᱹᱨ ᱠᱚᱨᱮ ᱵᱮᱨᱮᱞ ᱫᱟᱜ ᱛᱮ ᱚᱱᱟ ᱵᱚ ᱵᱚᱫᱚᱞᱟ, ᱤᱱᱟᱹᱠᱷᱟᱱ ᱜᱤᱫᱽᱨᱟᱹ ᱠᱚ, ᱦᱩᱰᱤᱧ ᱦᱚᱲ, ᱢᱟᱨᱟᱝ ᱦᱚᱲ ᱚᱱᱟ ᱧᱩ ᱜᱮᱠᱚ ᱦᱤᱲᱤᱧᱟ, ᱦᱟᱺᱰᱤ ᱵᱮᱱᱟᱣ ᱜᱮᱠᱚ ᱦᱤᱲᱤᱧᱟ᱾ ᱟᱨ ᱛᱮᱥᱟᱨ ᱡᱤᱱᱤᱥ ᱫᱚ ᱟᱹᱰᱤ ᱫᱩᱠ ᱨᱮᱭᱟᱜ ᱠᱟᱛᱷᱟ, ᱱᱚᱣᱟ JMM party ᱟᱨ ᱫᱤᱥᱚᱢ ᱜᱩᱨᱩ ᱥᱤᱵᱩ ᱥᱚᱨᱮᱱ 40-50 ᱥᱟᱞ MLA, MP, ᱢᱚᱱᱛᱨᱤ, ᱢᱩᱠᱷᱭᱚᱢᱚᱱᱛᱨᱤ ᱵᱮᱱᱟᱣ ᱮᱱᱟᱭ, ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ᱾ ᱞᱮᱠᱤᱱ ᱱᱩᱠᱤᱱ ᱴᱷᱮᱱ ᱫᱚ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱪᱮᱛᱟᱱ ᱨᱮᱭᱟᱜ ᱮᱡᱮᱱᱰᱟ ᱵᱟᱹᱱᱩᱜ᱾ ᱥᱤᱵᱩ ᱥᱚᱨᱮᱱ ᱡᱷᱟᱲᱠᱷᱚᱸᱰ ᱮ ᱟᱹᱠᱷᱨᱤᱧ ᱠᱮᱫᱟ, ᱦᱮᱢᱟᱱᱛ ᱥᱚᱨᱮᱱ ᱢᱟᱨᱟᱝ ᱵᱩᱨᱩᱭ ᱟᱹᱠᱷᱨᱤᱧ ᱠᱮᱫᱟ᱾ ᱟᱨ ᱛᱮᱦᱮᱧ ᱜᱮ ᱯᱮᱯᱟᱨ ᱨᱮ ᱱᱤᱭᱩᱡᱽ ᱦᱮᱡ ᱟᱠᱟᱱᱟ, ᱡᱷᱟᱲᱠᱷᱚᱸᱰ ᱨᱮ ᱵᱟᱝᱞᱟ ᱵᱷᱟᱥᱟ ᱨᱮᱱ ᱥᱤᱠᱠᱷᱚᱠ 81 ᱠᱚ ᱱᱤᱭᱩᱠᱛᱚᱜᱼᱟ ᱟᱨ ᱥᱟᱱᱛᱟᱞᱤ ᱵᱷᱟᱥᱟ ᱨᱮᱱ ᱫᱚ 11 ᱡᱚᱱ᱾ ᱞᱮᱠᱤᱱ ᱱᱚᱣᱟ ᱨᱮᱭᱟᱜ ᱚᱠᱟ ᱟᱹᱛᱩ ᱨᱮᱦᱚᱸ ᱪᱟᱨᱪᱟ ᱵᱟᱭ ᱦᱩᱭᱩᱜᱼᱟ᱾ ᱠᱟᱨᱚᱱ ᱟᱵᱚᱣᱟᱜ ᱫᱚ ᱵᱷᱟᱥᱟ ᱫᱩᱞᱟᱹᱲ, ᱦᱟᱥᱟ ᱫᱩᱞᱟᱹᱲ, ᱫᱷᱚᱨᱚᱢ ᱫᱩᱞᱟᱹᱲ ᱪᱮᱫ ᱦᱚᱸ ᱵᱟᱹᱱᱩᱜᱼᱟ᱾ ᱟᱫᱚ ᱯᱚᱞᱤᱴᱤᱠᱟᱞᱤ ᱱᱚᱣᱟ ᱯᱟᱨᱴᱤ ᱫᱚ ᱟᱹᱫᱤᱵᱟᱹᱥᱤ ᱠᱚᱣᱟᱜ ᱵᱷᱳᱴ ᱦᱟᱛᱟᱣ ᱠᱟᱛᱮ ᱟᱹᱫᱤᱵᱟᱹᱥᱤ ᱜᱚᱜᱚᱡ ᱠᱟᱹᱢᱤ ᱨᱮ᱾ ᱟᱫᱚ ᱩᱱᱤ ᱥᱟᱞᱟᱜ ᱱᱤᱛ ᱰᱟᱭᱨᱮᱠᱴ ᱯᱚᱞᱤᱴᱤᱠᱟᱞᱤ ᱟᱵᱚ ᱵᱟᱵᱚ ᱯᱷᱟᱭᱤᱴ ᱫᱟᱲᱮᱭᱟᱜᱼᱟ᱾ ᱞᱮᱠᱤᱱ ᱟᱹᱛᱩ ᱟᱹᱛᱩ ᱨᱮ ᱟᱹᱛᱩ ᱨᱮᱱ ᱦᱚᱲ ᱵᱩᱡᱷᱟᱹᱣ ᱠᱟᱛᱮ ᱡᱩᱫᱤ ᱢᱟᱹᱡᱷᱤ ᱵᱟᱵᱟ ᱫᱚ ᱟᱵᱚᱭᱤᱡ ᱨᱟᱠᱪᱷᱟᱠ ᱫᱚᱭ ᱵᱟᱝ ᱠᱟᱱᱟ, ᱵᱷᱟᱠᱪᱷᱟᱠ ᱠᱟᱱᱟᱭ, ᱱᱚᱣᱟ ᱵᱩᱡᱷᱟᱹᱣ ᱞᱮᱠᱚ ᱠᱷᱟᱱ ᱦᱚᱲ ᱠᱚ ᱵᱩᱡᱷᱟᱹᱣᱟ᱾ ᱟᱨ ᱦᱟᱺᱰᱤ ᱢᱟᱢᱞᱟ ᱦᱚᱸᱠᱚ ᱵᱩᱡᱷᱟᱹᱣ ᱜᱮᱭᱟ᱾ ᱦᱟᱺᱰᱤ ᱜᱮ ᱡᱩᱫᱤ ᱴᱷᱤᱠ ᱡᱤᱱᱤᱥ ᱛᱟᱦᱮᱸ ᱠᱚᱜᱼᱟ, ᱵᱟᱝᱜᱟᱞᱤ, ᱵᱤᱦᱟᱨᱤ, ᱩᱲᱤᱭᱟ ᱦᱚᱸᱠᱚ ᱧᱩᱭᱟ, ᱟᱠᱚᱨᱮᱱ ᱵᱚᱸᱜᱟ ᱦᱚᱸᱠᱚ ᱧᱩᱭᱟ᱾ ᱟᱫᱚ ᱱᱚᱣᱟ ᱠᱚᱫᱚ ᱟᱵᱚᱨᱮᱱ ᱡᱚᱢ ᱡᱩᱢᱲᱤ, ᱢᱟᱨᱮ ᱩᱭᱦᱟᱹᱨ, ᱢᱟᱨᱮ ᱰᱟᱦᱟᱨ ᱨᱮᱱ ᱦᱚᱲ ᱠᱚᱣᱟᱜ ᱢᱤᱫᱴᱟᱝ ᱱᱚᱴᱟᱝᱠᱤ ᱠᱟᱱᱟ, ᱦᱚᱲ ᱠᱚ ᱫᱤᱜᱽᱵᱷᱨᱚᱢᱤᱛ ᱨᱮᱭᱟᱜ ᱵᱟᱝ᱾ ᱟᱫᱚ ᱛᱮᱦᱮᱧ ᱦᱳᱣᱟᱴᱥᱮᱯ ᱨᱤᱧ ᱧᱮᱞᱮᱫ ᱠᱟᱱᱟ, ᱢᱤᱫᱴᱟᱝ ᱦᱚᱲᱮ ᱚᱞ ᱟᱠᱟᱫᱼᱟ, ᱦᱟᱺᱰᱤ ᱵᱚᱱᱫᱚ ᱢᱟᱱᱮ ᱦᱟᱯᱲᱟᱢ ᱠᱚ ᱥᱟᱞᱟᱜ ᱫᱷᱳᱠᱟ, ᱟᱨ ᱟᱵᱚ ᱡᱟᱦᱟᱸᱭ ᱠᱚ ᱡᱚᱱᱚᱢ ᱟᱠᱟᱫ ᱠᱚᱣᱟ, ᱩᱱᱠᱩ ᱵᱚᱸᱜᱟ ᱵᱩᱨᱩ ᱠᱚ ᱥᱟᱞᱟᱜ᱾ ᱛᱚ, ᱚᱱᱟ ᱪᱮᱛᱟᱱ ᱨᱮ ᱛᱷᱚᱲᱟᱧ ᱨᱚᱲᱟ᱾ ᱢᱟᱱ ᱞᱤᱭᱟ ᱟᱵᱚᱨᱮᱱ ᱵᱚᱸᱜᱟ ᱵᱩᱨᱩ ᱪᱮᱛᱟᱱ ᱟᱵᱚ ᱠᱤᱱ ᱡᱚᱱᱚᱢ ᱠᱮᱫ ᱠᱚᱣᱟ, ᱦᱟᱺᱰᱤ ᱠᱤᱱ ᱵᱮᱱᱟᱣ᱾ ᱛᱚ ᱟᱵᱚ ᱪᱷᱟᱰᱟ ᱵᱟᱝᱜᱟᱞᱤ, ᱵᱤᱦᱟᱨᱤ, ᱩᱲᱤᱭᱟ ᱫᱚ ᱚᱠᱚᱭ ᱡᱚᱱᱚᱢ? ᱤᱝᱞᱮᱱᱰ, ᱟᱢᱮᱨᱤᱠᱟ, ᱯᱷᱨᱟᱱᱥ ᱨᱮᱱ ᱦᱚᱲ ᱫᱚ ᱚᱠᱚᱭ ᱡᱚᱱᱚᱢ? ᱚᱱᱠᱟᱜᱮ ᱠᱷᱨᱤᱥᱴᱟᱱ ᱫᱷᱚᱨᱚᱢ ᱤᱭᱩᱨᱳᱯ ᱪᱮ ᱵᱤᱫᱮᱥ ᱠᱷᱚᱱ ᱦᱮᱡ ᱮᱱ, ᱩᱱᱠᱩ ᱦᱚᱸᱠᱚ ᱢᱮᱱᱟ ᱡᱮᱥᱩ ᱠᱷᱨᱤᱥᱴ ᱜᱮ ᱫᱷᱟᱹᱨᱛᱤ ᱵᱮᱱᱟᱣ ᱟᱠᱟᱫ, ᱢᱟᱱᱣᱟᱭ ᱡᱚᱱᱚᱢ ᱟᱠᱟᱫ᱾ ᱟᱫᱚ ᱢᱩᱥᱚᱞᱢᱟᱱ ᱠᱚᱫᱚ ᱪᱮᱫᱟᱜ ᱵᱟᱭ ᱡᱚᱱᱚᱢ ᱞᱮᱱᱟ? ᱛᱚ ᱤᱧᱟᱹᱜ ᱢᱮᱱ ᱨᱮᱭᱟᱜ ᱟᱯᱮ ᱱᱚᱜᱼᱚᱭ ᱡᱮᱛᱮ ᱫᱷᱚᱨᱚᱢ ᱟᱨ ᱡᱮᱛᱮ ᱵᱚᱸᱜᱟ ᱫᱚ ᱦᱚᱲ ᱠᱚ ᱵᱮᱱᱟᱣ ᱟᱠᱟᱫ, ᱦᱚᱲ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱟᱨ ᱨᱟᱡᱽᱱᱤᱛᱤ ᱥᱟᱞᱟᱜ ᱥᱟᱹᱜᱟᱹᱭ ᱠᱚ, ᱱᱚᱣᱟ ᱠᱚᱫᱚ ᱫᱷᱚᱨᱚᱢ ᱫᱚ ᱵᱟᱝ ᱠᱟᱱᱟ, ᱥᱚᱝᱜᱚᱴᱷᱚᱱ ᱠᱟᱱᱟ᱾ ᱟᱵᱚ ᱦᱚᱸ ᱱᱤᱛ ᱫᱚ ᱥᱟᱨᱱᱟ ᱫᱷᱚᱨᱚᱢ ᱧᱩᱛᱩᱢ ᱛᱮ ᱟᱨᱦᱚᱸ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ, ᱱᱚᱣᱟ ᱞᱟᱹᱜᱤᱫ ᱫᱚ ᱫᱷᱚᱨᱚᱢ ᱫᱚ ᱵᱟᱵᱚ ᱟᱵᱚ ᱦᱚᱸ ᱦᱚᱲ ᱡᱩᱢᱤᱫ ᱠᱟᱛᱮ ᱡᱤᱛᱠᱟᱹᱨ ᱠᱚ᱾ ᱡᱮᱛᱮ ᱫᱷᱚᱨᱚᱢ ᱥᱤᱠᱪᱷᱟ ᱨᱮᱭᱟᱜ ᱠᱚ ᱠᱟᱹᱢᱤ, ᱥᱣᱟᱥᱛᱷᱚ ᱨᱮᱭᱟᱜ, ᱥᱮᱵᱟ ᱨᱮᱭᱟᱜ, ᱨᱟᱡᱽᱱᱤᱛᱤ᱾ ᱟᱵᱚᱣᱟᱜ ᱫᱷᱚᱨᱚᱢ ᱫᱚ ᱠᱷᱟᱹᱞᱤ ᱦᱟᱺᱰᱤ ᱨᱮᱭᱟᱜ᱾ ᱟᱨ ᱡᱮᱛᱮ ᱫᱷᱚᱨᱚᱢ ᱜᱮ ᱢᱤᱢᱤᱫᱴᱟᱝ ᱯᱩᱛᱷᱤ ᱵᱮᱱᱟᱣ ᱠᱮᱫ, ᱨᱟᱢᱟᱭᱚᱱ, ᱜᱤᱛᱟ, ᱢᱚᱦᱟᱵᱷᱟᱨᱚᱛ, ᱵᱟᱭᱵᱮᱞ, ᱠᱩᱨᱟᱱ᱾ ᱟᱵᱚᱣᱟᱜ ᱪᱮᱫᱟᱜ ᱵᱟᱹᱱᱩᱜ? ᱚᱱᱟ ᱫᱚ ᱩᱱ ᱡᱚᱦᱚᱜ ᱞᱟᱹᱠᱛᱤᱜᱼᱟ, ᱡᱚᱠᱷᱚᱱ ᱦᱚᱲ ᱡᱩᱢᱤᱫ ᱥᱟᱱᱟᱢᱟ, ᱡᱚᱠᱷᱚᱱ ᱦᱚᱲ ᱵᱮᱥ ᱟᱨ ᱵᱟᱹᱲᱤᱡ ᱛᱟᱞᱟᱨᱮ ᱛᱚᱨᱠᱚᱯᱩᱨᱱᱚ ᱵᱷᱟᱵᱽᱛᱮ ᱢᱤᱫᱴᱟᱝ ᱥᱟᱸᱫᱮᱥ ᱯᱨᱚᱵᱚᱪᱚᱱᱮᱢ ᱮᱢᱟᱭ᱾ ᱤᱧ ᱢᱟᱧ ᱢᱮᱱᱟ, ᱤᱧ ᱡᱟᱦᱟᱸ ᱡᱩᱢᱤᱫ ᱵᱟᱠᱷᱮᱲᱤᱧ ᱵᱮᱱᱟᱣ ᱟᱠᱟᱫ, ᱟᱵᱚ ᱟᱹᱫᱤᱵᱟᱹᱥᱤ ᱡᱮ ᱥᱟᱱᱛᱟᱞ, ᱢᱩᱸᱰᱟᱹ, ᱩᱨᱟᱣ, ᱠᱷᱟᱲᱭᱟ, ᱪᱤᱞᱤᱭᱟᱜ ᱦᱚᱸ ᱡᱩᱢᱤᱫ ᱵᱟᱠᱷᱮᱲ ᱵᱟᱹᱱᱩᱜᱼᱟ᱾ ᱠᱟᱨᱚᱱ ᱵᱟᱠᱷᱮᱲ ᱨᱮ ᱡᱩᱫᱤ ᱥᱟᱸᱫᱮᱥ ᱜᱮ ᱵᱟᱭ ᱛᱟᱦᱮᱱ, ᱵᱚᱸᱜᱟ ᱦᱚᱸ ᱦᱟᱺᱰᱤ ᱠᱚ ᱠᱷᱚᱡᱟ, ᱵᱚᱸᱜᱟᱭᱤᱡ ᱦᱚᱸ ᱦᱟᱺᱰᱤ ᱠᱷᱚᱡᱟᱭ, ᱟᱨ ᱯᱨᱚᱥᱟᱫᱤ ᱦᱟᱛᱟᱣ ᱠᱚᱦᱚᱸ ᱦᱟᱺᱰᱤ ᱠᱚ᱾ ᱡᱮᱛᱮ ᱠᱚ ᱵᱩᱞ ᱠᱚᱜ ᱠᱷᱟᱱ ᱱᱚᱣᱟ ᱥᱚᱢᱟᱡᱽ ᱫᱚ ᱦᱤᱡᱩᱜ ᱜᱮᱭᱟ᱾ ᱟᱫᱚ ᱟᱯᱮ ᱠᱚ ᱠᱩᱥᱤ ᱵᱩᱡᱷᱟᱹᱣ ᱯᱮ, ᱠᱚᱨᱳᱱᱟ ᱠᱟᱞ ᱨᱮ ᱡᱮᱛᱮ ᱫᱷᱚᱨᱚᱢ ᱨᱮᱭᱟᱜ ᱢᱚᱱᱫᱤᱨ, ᱢᱚᱥᱡᱤᱫ, ᱜᱤᱨᱡᱟᱹ ᱠᱚᱠᱚ ᱠᱩᱥᱤᱭᱟᱜᱼᱟ᱾ ᱟᱠᱚᱨᱮᱱ ᱫᱷᱚᱨᱚᱢ ᱜᱩᱨᱩ ᱠᱚᱦᱚᱸ ᱠᱚ ᱥᱟᱦᱟᱭᱮᱱᱟ᱾ ᱪᱮᱫᱟᱜ? ᱵᱚᱸᱜᱟ ᱴᱷᱮᱱ ᱩᱱᱟᱹᱜ ᱫᱟᱲᱮ ᱛᱟᱦᱮᱸ ᱠᱚᱜ ᱠᱷᱟᱱ, ᱵᱚᱸᱜᱟ ᱜᱮᱛᱚ ᱵᱟᱧᱪᱟᱣ ᱠᱚᱜ᱾ ᱤᱝᱞᱮᱱᱰ, ᱟᱢᱮᱨᱤᱠᱟ, ᱯᱷᱨᱟᱱᱥ, ᱵᱷᱟᱨᱚᱛ, ᱪᱟᱭᱱᱟ, ᱚᱠᱟ ᱨᱮᱦᱚᱸ ᱱᱩᱭ ᱠᱚᱨᱳᱱᱟ ᱥᱟᱞᱟᱜ ᱱᱩᱠᱩ ᱵᱚᱸᱜᱟ ᱵᱩᱨᱩ ᱠᱚ ᱟᱨ ᱵᱚᱸᱜᱟ ᱠᱚ ᱵᱟᱠᱚ ᱫᱟᱲᱮᱭᱟᱜᱼᱟ᱾ ᱟᱨ ᱱᱚᱣᱟᱛᱮ ᱮᱠᱫᱚᱢ ᱯᱨᱚᱢᱟᱱᱤᱛᱚᱜ ᱠᱟᱱᱟ, ᱵᱚᱸᱜᱟ ᱵᱩᱨᱩ ᱧᱩᱛᱩᱢ ᱛᱮ ᱵᱟᱹᱠᱤ ᱦᱚᱲ ᱫᱚᱠᱚ ᱡᱩᱢᱤᱫᱚᱜ ᱠᱟᱱᱟ᱾ ᱡᱤᱛᱠᱟᱹᱨᱚᱜ ᱞᱟᱹᱜᱤᱫ ᱨᱟᱡᱽᱱᱤᱛᱤ ᱥᱟᱞᱟᱜ ᱥᱟᱹᱜᱟᱹᱭ ᱠᱚ ᱛᱚᱞᱮᱫᱼᱟ᱾ ᱟᱨ ᱟᱵᱚ ᱫᱚ ᱵᱚᱸᱜᱟ ᱵᱩᱨᱩ ᱧᱩᱛᱩᱢ ᱛᱮ ᱨᱩᱢᱩᱜ ᱢᱮ, ᱵᱩᱞᱩᱜ ᱢᱮ, ᱰᱟᱸᱰᱚᱢ ᱠᱚᱢᱮ, ᱵᱟᱨᱚᱱ ᱠᱚᱢᱮ, ᱯᱟᱱᱛᱮ ᱠᱚᱢᱮ, ᱟᱨ ᱦᱟᱺᱰᱤ ᱯᱤᱪᱷᱟᱹ ᱨᱮ ᱞᱟᱜᱟᱣ᱾ ᱟᱫᱚ ᱫᱮᱞᱟ ᱵᱚᱱ, ᱟᱯᱮ ᱴᱷᱤᱠ ᱜᱮᱯᱮ ᱠᱟᱹᱢᱤ ᱠᱟᱱᱟ᱾ ᱟᱫᱚ ᱦᱮᱢᱵᱨᱚᱢ ᱮ ᱢᱮᱱ ᱠᱮᱫ, ᱱᱤᱛᱚᱜ ᱟᱹᱰᱤ ᱥᱟᱸᱜᱮ ᱪᱟᱹᱠᱨᱤ ᱚᱞ ᱯᱟᱲᱦᱟᱣ ᱦᱚᱲ ᱠᱚ ᱵᱩᱡᱷᱟᱹᱣᱮᱫᱼᱟ᱾ ᱥᱟᱞᱠᱷᱟᱱ ᱢᱩᱨᱢᱩ ᱟᱨ ᱥᱮᱸᱜᱮᱞ ᱡᱟᱦᱟᱸᱭ ᱨᱚᱲᱮᱫᱼᱟ ᱴᱷᱤᱠ, ᱞᱮᱠᱤᱱ ᱟᱠᱚ ᱫᱚ ᱵᱟᱠᱚ ᱨᱚᱲ ᱫᱟᱲᱮᱭᱟᱜ ᱠᱟᱱᱟ᱾ ᱴᱷᱤᱠ ᱜᱮᱭᱟ, ᱟᱫᱚ ᱠᱚ ᱨᱚᱲᱟ ᱱᱟᱜ᱾ ᱞᱮᱠᱤᱱ ᱟᱵᱚᱨᱤᱱ ᱦᱚᱸᱛᱚ ᱱᱮᱛᱟ ᱠᱟᱨᱡᱽᱠᱟᱨᱛᱟ ᱠᱚ ᱟᱯᱮ ᱥᱟᱸᱜᱮ ᱫᱚ ᱥᱮᱸᱜᱮᱞ ᱠᱮᱯᱴᱮᱱ ᱵᱮᱱᱟᱣ ᱠᱟᱛᱮ ᱦᱚᱸ ᱵᱟᱯᱮ ᱨᱚᱲ ᱫᱟᱲᱮᱭᱟᱜ ᱠᱟᱱᱟ᱾ ᱟᱹᱛᱩ ᱨᱤᱱ ᱥᱟᱫᱷᱟᱨᱚᱱ ᱦᱚᱲ ᱥᱮᱸᱜᱮᱞ ᱴᱤᱢ ᱨᱮ ᱜᱟᱛᱮ ᱠᱚ ᱞᱟᱹᱜᱤᱫ ᱵᱟᱯᱮ ᱵᱩᱡᱷᱟᱹᱣ ᱫᱟᱲᱮᱭᱟᱠᱚ᱾ ᱛᱚ ᱟᱯᱮ ᱛᱟᱞᱟ ᱠᱷᱚᱱ ᱡᱟᱦᱟᱸᱭ ᱠᱚ ᱱᱚᱣᱟ ᱵᱟᱯᱮ ᱠᱟᱹᱢᱤ ᱠᱟᱱᱟ, ᱤᱧ ᱢᱮᱱᱟ ᱟᱵᱚᱣᱟᱜ ᱟᱱᱫᱳᱞᱚᱱ ᱡᱟᱦᱟᱸ ᱛᱮᱡᱤ ᱠᱮ ᱥᱟᱛ ᱠᱨᱟᱱᱛᱤᱠᱟᱨᱤ ᱵᱷᱟᱵᱽ ᱨᱮ ᱯᱚᱨᱤᱵᱚᱨᱛᱚᱱ ᱞᱟᱹᱜᱤᱫ ᱨᱮᱵᱷᱚᱞᱩᱥᱚᱱ ᱦᱤᱡᱩᱜᱼᱟ, ᱚᱱᱟᱨᱮ ᱵᱟᱯᱮ ᱜᱚᱲᱚ᱾ ᱢᱟ ᱥᱟᱱᱟᱢ ᱠᱚ ᱜᱚᱲᱚ ᱯᱮ᱾ ᱟᱨ ᱟᱵᱚ ᱱᱚᱣᱟ 2024 ᱨᱮ ᱤᱧ ᱫᱚᱧ ᱢᱮᱱᱟ, ᱯᱩᱨᱟᱹ ᱵᱷᱟᱨᱚᱛ ᱨᱮ ᱱᱚᱣᱟ ᱢᱟᱹᱡᱷᱤ ᱵᱚ ᱵᱚᱫᱚᱞ ᱠᱚᱣᱟ ᱟᱨ ᱦᱟᱺᱰᱤ ᱵᱚ ᱥᱟᱦᱟᱭᱟ᱾ ᱟᱨ JMM ᱥᱟᱞᱟᱜ ᱡᱟᱦᱟᱸ ᱛᱤᱱᱟᱹᱜ ᱟᱸᱫᱷᱟ ᱵᱤᱥᱣᱟᱥ ᱣᱟᱞᱟ ᱠᱚᱠᱚ ᱜᱟᱛᱮᱭᱟ, ᱩᱱᱠᱩ ᱫᱚ ᱱᱚᱜᱼᱚ ᱱᱚᱣᱟ ᱵᱟᱱᱟᱨ ᱠᱟᱹᱢᱤ ᱠᱚ ᱞᱟᱦᱟᱭᱮᱫᱟ᱾ ᱢᱟᱹᱡᱷᱤ ᱠᱚ ᱢᱚᱴᱚᱨ ᱥᱟᱭᱠᱮᱞ ᱵᱚ ᱮᱢᱟ ᱠᱚᱣᱟ, ᱚᱲᱟᱜ ᱵᱚ ᱵᱮᱱᱟᱣ ᱟᱠᱚᱣᱟ, ᱯᱩᱭᱥᱟᱹ ᱵᱚ ᱮᱢᱟ ᱠᱚᱣᱟ, ᱢᱟᱹᱦᱱᱟᱹ ᱠᱮ ᱢᱟᱹᱦᱱᱟᱹ ᱯᱮᱱᱥᱚᱱ᱾ ᱟᱫᱚ ᱟᱵᱚ ᱚᱱᱟ ᱵᱚ ᱵᱤᱨᱳᱫᱷ ᱞᱟᱜᱼᱟ᱾ ᱟᱫᱚ ᱤᱧ ᱫᱩᱧ ᱢᱮᱱᱟ, ᱱᱤᱛ ᱫᱚ ᱚᱱᱟ ᱫᱚ ᱟᱞᱚᱯᱮ ᱵᱤᱨᱳᱫᱷ᱾ ᱟᱵᱚ ᱱᱤᱱᱟᱹᱜ ᱜᱮᱵᱚ ᱢᱮᱱᱟ, ᱯᱮᱱᱥᱚᱱ ᱦᱚᱸᱠᱚ ᱧᱟᱢ ᱢᱟ, ᱜᱟᱹᱰᱤ ᱠᱚ, ᱚᱲᱟᱜ, ᱞᱮᱠᱤᱱ ᱡᱮᱛᱮ ᱦᱚᱲ ᱛᱮᱠᱚ ᱵᱟᱪᱷᱟᱣ ᱠᱚ ᱟᱨ ᱥᱚᱝᱵᱤᱫᱷᱟᱱ ᱠᱟᱹᱱᱩᱱ ᱟᱞᱚ ᱠᱚ ᱠᱷᱚᱡᱽ ᱢᱟ᱾ ᱤᱱᱟᱹᱠᱷᱟᱱ ᱢᱟᱱ ᱞᱤᱭᱟ ᱱᱤᱛ ᱱᱟᱦᱟᱜ ᱠᱤᱪᱷᱩ ᱜᱟᱱ ᱢᱚᱴᱚᱨ ᱥᱟᱭᱠᱮᱞ ᱠᱚ, ᱚᱲᱟᱜ ᱠᱚ, ᱪᱮᱫ ᱠᱚᱠᱚ ᱧᱟᱢᱟ, ᱤᱱᱟᱹᱠᱷᱟᱱ ᱵᱟᱹᱠᱤ ᱦᱚᱲ ᱛᱚ ᱵᱤᱪᱟᱹᱨ ᱠᱚ ᱮᱦᱚᱵᱟ, ᱱᱩᱭ ᱵᱩᱞ ᱢᱟᱛᱟᱞ ᱢᱩᱨᱩᱠ ᱢᱟᱹᱡᱷᱤ ᱪᱮᱫᱟᱜ ᱱᱚᱣᱟ ᱠᱚ ᱮᱢ? ᱟᱵᱚ ᱜᱚᱜᱚᱡ ᱞᱟᱹᱜᱤᱫ ᱪᱮ ᱟᱵᱚ ᱵᱟᱧᱪᱟᱣ ᱞᱟᱹᱜᱤᱫ? ᱚᱴᱳᱢᱮᱴᱤᱠ ᱱᱚᱣᱟ ᱨᱮ ᱪᱟᱨᱪᱟ᱾ ᱟᱨ ᱥᱤᱫᱷᱟᱹ ᱵᱚ ᱵᱤᱨᱳᱫᱷ ᱠᱷᱟᱱ ᱦᱚᱲ ᱠᱚ ᱩᱭᱦᱟᱹᱨᱟ, ᱩᱭᱦᱟᱹᱨ ᱢᱟᱨᱮ ᱰᱟᱦᱟᱨ ᱵᱚᱱ᱾ ᱥᱮᱸᱜᱮᱞ ᱚᱵᱷᱤᱭᱟᱱ ᱚᱱᱟ ᱢᱟ ᱩᱞᱴᱟᱹ ᱠᱚ ᱠᱟᱱᱟ᱾ ᱛᱚ ᱟᱵᱚ ᱱᱤᱱᱟᱹᱜ ᱜᱮ ᱢᱮᱱ ᱫᱚᱨᱠᱟᱨ, ᱥᱚᱨᱠᱟᱨᱮ ᱮᱢᱟ ᱠᱚᱢᱟ, ᱞᱮᱠᱤᱱ ᱟᱛᱳ ᱨᱮᱱ ᱡᱮᱛᱮ ᱦᱚᱲ ᱛᱮ ᱵᱟᱪᱷᱟᱣ ᱢᱟᱹᱡᱷᱤ ᱮᱢᱟ ᱠᱚ, ᱟᱨ ᱡᱟᱦᱟᱸᱭ ᱢᱟᱹᱡᱷᱤ ᱥᱚᱝᱵᱤᱫᱷᱟᱱ ᱟᱭᱤᱱᱮ ᱵᱩᱡᱷᱟᱹᱣᱟ, ᱟᱨᱠᱤ ᱦᱟᱥᱟ ᱵᱷᱟᱥᱟ ᱢᱟᱹᱡᱷᱤ ᱜᱚᱲᱚ᱾ ᱟᱨ ᱦᱟᱺᱰᱤ ᱪᱮᱛᱟᱱ ᱨᱮᱦᱚᱸ ᱱᱚᱝᱠᱟ ᱞᱟᱹᱭ ᱫᱚ, ᱵᱷᱟᱹᱭ, ᱦᱟᱺᱰᱤ ᱛᱮᱫᱚ ᱥᱚᱢᱟᱡᱽ ᱵᱟᱭ ᱵᱟᱧᱪᱟᱜᱼᱟ᱾ ᱟᱨ ᱦᱟᱺᱰᱤ ᱛᱮ ᱱᱤᱛ ᱦᱟᱹᱵᱤᱡ ᱪᱮᱫ ᱪᱮᱫ ᱞᱟᱵᱷ ᱦᱩᱭ ᱟᱠᱟᱱᱟ? ᱣᱟᱱ ᱴᱩ ᱞᱟᱹᱭ ᱯᱮ᱾ ᱟᱫᱚ ᱴᱷᱤᱠ ᱜᱮᱭᱟ, ᱡᱟᱦᱟᱸᱭ ᱵᱟᱝ ᱵᱟᱹᱜᱤ ᱥᱟᱱᱟᱭᱮᱫ, ᱵᱟᱯᱮ ᱵᱟᱹᱜᱤᱭᱟ, ᱟᱞᱮ ᱫᱚ ᱵᱟᱞᱮ ᱡᱚᱵᱚᱨᱡᱚᱥᱛᱤ᱾ ᱡᱚᱦᱟᱨ᱾ ᱱᱟᱨᱟᱭᱚᱱ, ᱴᱷᱤᱠ ᱜᱮ ᱟᱸᱡᱚᱢ ᱞᱮᱱᱟ? ᱡᱚᱦᱟᱨ ᱥᱟᱨ, ᱟᱹᱰᱤ ᱱᱤᱥᱴᱟᱹ ᱥᱟᱨ, ᱟᱹᱰᱤ ᱠᱮᱴᱮᱡ ᱟᱸᱡᱚᱢ ᱮᱱᱟ ᱥᱟᱨ᱾ ᱟᱫᱚ ᱢᱟ ᱵᱤᱥᱛᱟᱨ ᱥᱟᱺᱦᱤᱡ ᱛᱮᱦᱮᱧ ᱥᱟᱦᱮᱵᱽ ᱛᱤᱠᱤᱱ ᱛᱟᱵᱚ ᱟᱨᱦᱚᱸ ᱟᱵᱚ ᱠᱚᱣᱟᱜ ᱢᱟᱭᱟᱢ ᱞᱚᱞᱚᱭ ᱞᱟᱹᱜᱤᱫ ᱵᱤᱥᱛᱟᱨ ᱥᱟᱺᱦᱤᱡ ᱠᱟᱛᱷᱟ ᱠᱤᱱ ᱫᱚᱦᱚ ᱠᱮᱜᱼᱟ᱾ ᱟᱨ ᱢᱤᱫ ᱰᱚᱸᱰᱮᱠ ᱨᱮ ᱡᱚᱛᱚ ᱞᱮᱠᱟᱱᱟᱜ ᱠᱟᱛᱷᱟ ᱟᱵᱚ ᱠᱚ ᱛᱟᱞᱟ ᱨᱮᱠᱤᱱ ᱫᱚᱦᱚ ᱠᱮᱜᱼᱟ᱾ ᱢᱟᱱᱮ ᱜᱮᱭᱟᱱ ᱨᱮᱱᱟᱜ ᱠᱟᱛᱷᱟ, ᱫᱩᱞᱟᱹᱲ ᱨᱮᱱᱟᱜ ᱠᱟᱛᱷᱟ, ᱥᱚᱢᱚᱭ ᱟᱨ ᱥᱟᱦᱟᱥ ᱨᱮᱱᱟᱜ ᱠᱟᱛᱷᱟ, ᱟᱨ ᱚᱱᱟ ᱥᱟᱞᱟᱜ ᱛᱮ ᱛᱮᱦᱮᱧ ᱟᱵᱚᱣᱟᱜ ᱨᱚᱱᱱᱤᱛᱤ ᱨᱮᱱᱟᱜ ᱠᱟᱛᱷᱟ, ᱵᱚᱸᱜᱟ ᱵᱩᱨᱩ ᱨᱮᱱᱟᱜ ᱠᱟᱛᱷᱟ, ᱫᱷᱚᱨᱚᱢ ᱨᱮᱱᱟᱜ ᱠᱟᱛᱷᱟ᱾ ᱟᱫᱚ ᱢᱟ ᱱᱤᱛᱚᱜ ᱟᱵᱚ ᱫᱚ ᱥᱮᱸᱜᱮᱞ ᱠᱮᱯᱴᱮᱱ, ᱥᱮᱸᱜᱮᱞ ᱴᱤᱢ ᱟᱨ ᱥᱮᱸᱜᱮᱞ ᱮᱠᱥᱚᱱ ᱨᱮᱱᱟᱜ ᱠᱟᱛᱷᱟ ᱠᱚ, ᱨᱤᱯᱳᱨᱴ ᱠᱚ ᱥᱮᱞᱮᱫ ᱟᱠᱟᱱ ᱱᱮᱛᱟ ᱠᱚ ᱢᱟ ᱫᱚᱦᱚᱭ ᱛᱟᱵᱚᱱ ᱯᱮ᱾